ᱥᱟᱱᱟᱢ ᱠᱚᱴᱷᱮᱱ ᱜᱮ ᱛᱟᱦᱮᱱ ᱠᱟᱱᱟ ᱤᱧᱟᱹᱜ ᱞᱟᱥᱟᱲᱦᱮᱫ ᱜᱚᱰ᱾ ᱛᱮᱦᱮᱧᱟᱜ ᱥᱟᱛᱟᱢ ᱫᱚ ᱦᱩᱭᱩᱜ ᱠᱟᱱᱟ ᱥᱟᱹᱛᱟᱱ ᱱᱤᱛᱟᱝ ᱱᱟᱝ᱾ ᱟᱫᱚ ᱥᱟᱹᱛᱟᱱ ᱱᱤᱛᱟᱝ ᱱᱟᱝ ᱫᱚ ᱚᱠᱟ ᱵᱚᱱ ᱢᱮᱛᱟᱜᱼᱟ, ᱚᱱᱟ ᱵᱚᱱ ᱵᱟᱰᱟᱭ ᱜᱚᱫ ᱞᱮᱜᱮ᱾ ᱥᱟᱹᱛᱟᱱ ᱱᱤᱛᱟᱝ ᱱᱟᱝ ᱫᱚ ᱚᱠᱟ ᱠᱚ ᱠᱟᱱᱣᱟ ᱨᱮᱱᱟᱜ ᱠᱟᱹᱢᱤ ᱫᱚ ᱱᱤᱛ ᱜᱮ ᱥᱟᱹᱛ ᱜᱚᱫ ᱟᱠᱟᱱᱟ, ᱚᱱᱮ ᱚᱱᱟ ᱠᱟᱱᱣᱟ ᱠᱚ ᱜᱮ ᱱᱤᱛᱟᱝ ᱱᱟᱝ ᱫᱚᱵᱚᱱ ᱢᱮᱛᱟᱜᱼᱟ᱾ ᱚᱠᱟ ᱠᱚ ᱠᱟᱱᱣᱟ ᱨᱮᱱᱟᱜ ᱠᱟᱹᱢᱤ ᱫᱚ ᱱᱤᱛ ᱜᱮ ᱥᱟᱹᱛ ᱜᱚᱫ ᱟᱠᱟᱱᱟ, ᱚᱱᱟ ᱵᱩᱡᱷᱟᱹᱜᱼᱟ᱾ ᱚᱱᱮ ᱚᱱᱠᱟᱱ ᱠᱟᱱᱣᱟ ᱠᱚᱜᱮ ᱦᱩᱭᱩᱜ ᱠᱟᱱᱟ ᱥᱟᱹᱛᱟᱱ ᱱᱤᱛᱟᱝ ᱱᱟᱝ ᱫᱚ᱾ ᱟᱫᱚ ᱥᱟᱹᱛᱟᱱ ᱱᱤᱛᱟᱝ ᱱᱟᱝ ᱫᱚ ᱚᱠᱟ ᱞᱮᱠᱟᱱᱟᱜ ᱠᱚ ᱦᱩᱭᱩᱜᱼᱟ, ᱚᱱᱟ ᱵᱚᱱ ᱧᱮᱞ ᱜᱚᱫ ᱞᱮᱜᱮ᱾ ᱡᱮᱞᱮᱠᱟ ᱵᱮᱡᱚᱛᱚᱥ ᱠᱟᱱᱣᱟ ᱨᱮᱱᱟᱜ ᱜᱮᱵᱚᱱ ᱢᱮᱱ ᱜᱚᱫ ᱞᱮᱜᱮ᱾ ᱵᱮᱡᱚᱛᱚᱥ ᱠᱟᱱᱣᱟ ᱨᱮᱱᱟᱜ ᱫᱚ ᱚᱠᱟ ᱞᱮᱠᱟᱱᱟᱜ ᱫᱚ ᱦᱩᱭᱩᱜ ᱠᱟᱱᱟ ᱦᱟᱸᱜ ᱛᱚᱵᱮ? ᱟᱫᱚ ᱚᱱᱟ ᱫᱚ ᱠᱟᱱᱣᱟ ᱠᱚ ᱛᱟᱭᱚᱢ ᱨᱮ ᱟᱠᱟᱱᱟ ᱡᱮᱱᱮᱫ ᱛᱟᱦᱮᱱᱟ᱾ ᱠᱟᱱᱣᱟ ᱠᱚ ᱛᱟᱭᱚᱢ ᱨᱮ ᱟᱠᱟᱱᱟ, ᱦᱚᱸᱜᱼᱚ ᱱᱟ ᱦᱟᱸᱜ ᱡᱮᱱᱮᱫ ᱛᱟᱦᱮᱱᱟ᱾ ᱟᱫᱚ ᱚᱱᱟ ᱠᱷᱟᱱ ᱜᱮᱵᱚᱱ ᱵᱟᱲᱟᱭᱟ ᱱᱚᱣᱟ ᱫᱚ ᱥᱟᱹᱛᱟᱱ ᱱᱤᱛᱟᱝ ᱱᱟᱝ ᱨᱮᱱᱟᱜ ᱠᱟᱱᱟ ᱢᱮᱱᱛᱮ᱾ ᱟᱫᱚ ᱚᱱᱟ ᱫᱚ ᱚᱠᱟ ᱞᱮᱠᱟ, ᱱᱚᱰᱮᱧ ᱚᱞᱮᱫ ᱠᱟᱱᱟ, ᱩᱱᱤ ᱫᱚᱭ ᱫᱟᱹᱛᱟᱹᱱᱤ ᱟᱠᱟᱱᱟ᱾ ᱱᱚᱜᱼᱚᱭ, ᱱᱚᱜᱼᱚ ᱱᱟ ᱟᱠᱟᱱᱟ, ᱫᱟᱹᱛᱟᱹᱱᱤ ᱠᱟᱱᱟ, ᱠᱟᱱᱣᱟ ᱛᱟᱭᱚᱢ ᱨᱮ ᱟᱠᱟᱱᱟ, ᱡᱮᱱᱮᱫ ᱟᱠᱟᱱᱟ᱾ ᱟᱫᱚ ᱱᱚᱜᱼᱚ ᱱᱟ ᱜᱮ ᱦᱩᱭᱩᱜ ᱠᱟᱱᱟ ᱥᱟᱹᱛᱟᱱ ᱱᱤᱛᱟᱝ ᱱᱟᱝ ᱨᱮᱱᱟᱜ ᱫᱚ, ᱚᱱᱟ ᱫᱚ ᱵᱮᱡᱚᱛᱚᱥ ᱠᱟᱱᱣᱟ ᱨᱮᱱᱟᱜ᱾ ᱟᱫᱚ ᱟᱨ ᱩᱱᱤ ᱫᱚᱭ ᱫᱟᱹᱛᱟᱹᱱᱤ ᱟᱠᱟᱱᱟ, ᱠᱟᱱᱣᱟ ᱛᱟᱭᱚᱢ ᱨᱮ ᱟᱠᱟᱱᱟ ᱡᱮᱱᱮᱫ ᱛᱟᱦᱮᱱᱟ᱾ ᱟᱫᱚ ᱦᱚᱸᱜᱼᱚ ᱱᱟ ᱜᱮ ᱦᱩᱭᱩᱜ ᱠᱟᱱᱟ ᱥᱟᱹᱛᱟᱱ ᱱᱤᱛᱟᱝ ᱱᱟᱝ ᱨᱮᱱᱟᱜ ᱫᱚ᱾ ᱟᱨᱚ ᱚᱱᱠᱟ ᱜᱤᱧ ᱢᱮᱱᱟ, ᱤᱧ ᱫᱩᱧ ᱦᱩᱛᱩᱢ ᱟᱠᱟᱱᱟ, ᱤᱧ ᱫᱩᱧ ᱦᱩᱛᱩᱢ ᱟᱠᱟᱱᱟ᱾ ᱵᱟᱝᱠᱷᱟᱱ ᱦᱟᱸᱜ ᱮᱢ ᱞᱟᱹᱭᱟ, ᱟᱢ ᱫᱚᱢ ᱩᱢ ᱟᱠᱟᱱᱟ᱾ ᱚᱱᱮ ᱩᱢ ᱛᱟᱭᱚᱢ ᱨᱮ ᱟᱠᱟᱱᱟ, ᱵᱟᱝᱠᱷᱟᱱ ᱦᱩᱛᱩᱢ ᱛᱟᱭᱚᱢ ᱨᱮ ᱟᱠᱟᱱᱟ ᱢᱮᱱᱟᱜ ᱠᱷᱟᱱ ᱫᱚ, ᱩᱱ ᱫᱚᱵᱚᱱ ᱵᱟᱲᱟᱭ ᱧᱟᱢᱟ ᱱᱚᱣᱟ ᱫᱚ ᱥᱟᱹᱛᱟᱱ ᱱᱤᱛᱟᱝ ᱱᱟᱝ ᱨᱮᱱᱟᱜ ᱠᱟᱱᱟ ᱢᱮᱱᱛᱮ᱾ ᱚᱱᱟ ᱫᱚ ᱵᱮᱡᱚᱛᱚᱥ ᱠᱟᱱᱣᱟ ᱨᱮᱱᱟᱜ ᱠᱟᱱᱟ᱾ ᱱᱚᱰᱮ ᱟᱫᱚ ᱤᱱᱟᱹ ᱛᱟᱭᱚᱢ ᱟᱨᱦᱚᱸ ᱡᱚᱛᱚᱥ ᱠᱟᱱᱣᱟ ᱨᱮᱱᱟᱜ ᱢᱮᱱᱟᱜᱼᱟ᱾ ᱚᱱᱟ ᱫᱚ ᱵᱮᱡᱚᱛᱚᱥ ᱠᱟᱱᱣᱟ ᱨᱮᱱᱟᱜ ᱪᱟᱞᱟᱣᱮᱱᱟ᱾ ᱱᱤᱛᱚᱜ ᱫᱚ ᱵᱮᱡᱚᱛᱚᱥ ᱠᱟᱱᱣᱟ ᱨᱮᱱᱟᱜ ᱵᱚᱱ ᱞᱟᱹᱭᱟ ᱵᱤᱱ ᱡᱤᱣᱤᱭᱟᱱ ᱡᱚᱛᱚᱥ ᱠᱟᱱᱣᱟ ᱨᱮᱱᱟᱜ᱾ ᱡᱚᱛᱚᱥ ᱠᱟᱱᱣᱟ ᱨᱮᱱᱟᱜ ᱵᱤᱱ ᱡᱤᱣᱤᱭᱟᱱ ᱡᱚᱛᱚᱥ ᱠᱟᱱᱣᱟ᱾ ᱚᱱᱟ ᱫᱚ ᱠᱟᱱᱣᱟ ᱠᱚ ᱛᱟᱭᱚᱢ ᱨᱮ ᱟᱠᱟᱫᱼᱟ ᱵᱟᱝᱠᱷᱟᱱ ᱟᱠᱟᱫᱟ᱾ ᱟᱠᱟᱫᱼᱟ ᱵᱟᱝᱠᱷᱟᱱ ᱟᱠᱟᱫᱟ᱾ ᱦᱚᱸᱜᱼᱚ ᱱᱟ ᱛᱟᱦᱮᱱᱟ ᱦᱟᱸᱜ ᱠᱟᱱᱣᱟ ᱠᱚ ᱛᱟᱭᱚᱢ ᱨᱮ᱾ ᱚᱱᱟ ᱫᱚ ᱠᱟᱱᱣᱟ ᱡᱮᱱᱮᱫ ᱠᱟᱱᱟ ᱛᱚ, ᱟᱫᱚ ᱚᱱᱟ ᱠᱟᱱᱣᱟ ᱠᱚ ᱛᱟᱭᱚᱢ ᱨᱮ ᱱᱚᱜᱼᱚ ᱱᱟ ᱟᱠᱟᱫᱼᱟ ᱵᱟᱝᱠᱷᱟᱱ ᱟᱠᱟᱫᱟ ᱡᱮᱱᱮᱫ ᱛᱟᱦᱮᱱᱟ᱾ ᱠᱷᱟᱱ ᱫᱚᱵᱚᱱ ᱵᱟᱲᱟᱭᱟ ᱱᱚᱣᱟ ᱫᱚ ᱥᱟᱹᱛᱟᱱ ᱱᱮᱛᱟᱝ ᱱᱟᱝ ᱨᱮᱱᱟᱜ ᱠᱟᱱᱟ᱾ ᱚᱱᱟ ᱫᱚ ᱵᱤᱱ ᱡᱤᱣᱤᱭᱟᱱ ᱨᱮᱱᱟᱜ ᱠᱟᱛᱷᱟᱧ ᱢᱮᱱᱮᱫ ᱠᱟᱱᱟ᱾ ᱟᱫᱚ ᱚᱱᱟ ᱫᱚ ᱚᱠᱟ ᱞᱮᱠᱟ ᱵᱤᱱ ᱡᱤᱣᱤᱭᱟᱱ ᱠᱟᱛᱷᱟ ᱫᱚ? ᱤᱧ ᱫᱟᱠᱟᱧ ᱡᱚᱢ ᱟᱠᱟᱫᱼᱟ ᱵᱟᱝᱠᱷᱟᱱ ᱟᱠᱟᱫᱟ᱾ ᱤᱧ ᱫᱟᱠᱟᱧ ᱡᱚᱢ ᱟᱠᱟᱫᱼᱟ ᱵᱟᱝᱠᱷᱟᱱ ᱟᱠᱟᱫᱟ᱾ ᱦᱚᱸᱜᱼᱚ ᱱᱟ ᱠᱟᱱᱟ᱾ ᱤᱧ ᱫᱟᱠᱟᱧ ᱡᱚᱢ ᱟᱠᱟᱫᱼᱟ ᱵᱟᱝᱠᱷᱟᱱ ᱤᱧ ᱫᱟᱠᱟᱧ ᱡᱚᱢ ᱟᱠᱟᱫᱟ᱾ ᱱᱚᱣᱟ ᱫᱚ ᱠᱟᱱᱣᱟ ᱛᱟᱭᱚᱢ ᱨᱮ ᱡᱮᱱᱮᱫ ᱛᱟᱦᱮᱱᱟ᱾ ᱟᱫᱚ ᱱᱚᱣᱟ ᱫᱚ ᱵᱤᱱ ᱡᱤᱣᱤᱭᱟᱱᱟᱜ ᱠᱟᱱᱟ ᱫᱟᱠᱟ ᱫᱚ᱾ ᱱᱚᱣᱟ ᱤᱧᱟᱹᱜ ᱡᱚᱥ ᱫᱚ ᱦᱩᱭᱩᱜ ᱠᱟᱱᱟ ᱡᱚᱢ ᱫᱚ᱾ ᱟᱫᱚ ᱪᱮᱫ ᱤᱧ ᱡᱚᱢᱟ? ᱫᱟᱠᱟᱧ ᱡᱚᱢᱟ᱾ ᱦᱚᱸ, ᱚᱱᱟ ᱫᱟᱠᱟ ᱫᱚ ᱦᱩᱭᱩᱜ ᱠᱟᱱᱟ ᱡᱚᱛᱚᱥ, ᱱᱚᱣᱟ ᱫᱟᱠᱟ ᱫᱚ ᱦᱩᱭᱩᱜ ᱠᱟᱱᱟ ᱵᱤᱱ ᱡᱤᱣᱤᱭᱟᱱᱟᱜ ᱛᱚ᱾ ᱟᱫᱚ ᱱᱚᱣᱟ ᱫᱚ ᱵᱤᱱ ᱡᱤᱣᱤᱭᱟᱱ ᱡᱚᱛᱚᱥ᱾ ᱦᱚᱸᱜᱼᱚ ᱱᱚᱝᱠᱟ᱾ ᱟᱨ ᱤᱧ ᱫᱟᱠᱟᱧ ᱡᱚᱢ ᱟᱠᱟᱫᱼᱟ, ᱩᱱᱤ ᱨᱟᱪᱟᱭ ᱡᱚᱜ ᱟᱠᱟᱫᱼᱟ ᱵᱟᱝᱠᱷᱟᱱ ᱟᱠᱟᱫᱟ᱾ ᱚᱱᱮ ᱚᱱᱠᱟ ᱩᱱᱤ ᱪᱩᱞᱦᱟᱹᱭ ᱪᱷᱚᱸᱪᱟᱜ ᱠᱟᱱᱟ, ᱪᱷᱚᱸᱪ ᱟᱠᱟᱫᱼᱟᱭ ᱵᱟᱝᱠᱷᱟᱱ ᱟᱠᱟᱫᱟ᱾ ᱦᱚᱸᱜᱼᱚ ᱱᱚᱝᱠᱟᱱᱟᱜ᱾ ᱟᱨ ᱚᱱᱟ ᱟᱠᱟᱫᱟ ᱛᱟᱦᱮᱱᱟ᱾ ᱤᱱᱟᱹ ᱛᱟᱭᱚᱢ ᱫᱚ ᱵᱤᱱ ᱡᱤᱣᱤᱭᱟᱱᱟᱜ ᱤᱧ ᱞᱟᱹᱭ ᱠᱮᱜᱼᱟ᱾ ᱤᱱᱟᱹ ᱛᱟᱭᱚᱢ ᱫᱚ ᱡᱤᱣᱤᱭᱟᱱᱟᱜ ᱠᱟᱛᱷᱟ ᱵᱚᱱ ᱢᱮᱱ ᱜᱚᱫ ᱞᱮᱜᱮ᱾ ᱡᱤᱣᱤᱭᱟᱱᱟᱜ ᱠᱟᱛᱷᱟ ᱫᱚ ᱠᱟᱱᱣᱟ ᱛᱟᱭᱚᱢ ᱨᱮ ᱟᱠᱟᱫ, ᱤᱱᱟᱹ ᱛᱟᱭᱚᱢ ᱵᱟᱲᱟᱭᱟᱵᱚᱱ ᱡᱤᱣᱤᱭᱟᱱ ᱡᱚᱛᱚᱥ ᱠᱟᱱᱣᱟ ᱨᱮᱱᱟᱜ ᱫᱚ ᱚᱡᱟ ᱦᱩᱭᱩᱜᱼᱟ ᱟᱨ ᱵᱤᱱ ᱡᱤᱣᱤᱭᱟᱱ ᱠᱟᱱᱣᱟ ᱨᱮᱱᱟᱜ ᱚᱡᱟ ᱫᱚ ᱵᱟᱝ ᱦᱩᱭᱩᱜᱼᱟ᱾ ᱟᱫᱚ ᱱᱚᱰᱮ ᱡᱤᱣᱤᱭᱟᱱᱟᱜ ᱠᱟᱛᱷᱟᱧ ᱞᱟᱹᱭᱮᱫ ᱠᱷᱟᱱ ᱫᱚ ᱱᱚᱣᱟ ᱨᱮᱱᱟᱜ ᱚᱡᱟ ᱫᱚ ᱦᱩᱭᱩᱜᱼᱟ᱾ ᱟᱠᱟᱫᱼᱟ, ᱤᱱᱟᱹ ᱛᱟᱭᱚᱢ ᱨᱮ ᱚᱡᱟ ᱛᱟᱦᱮᱱᱟ ᱦᱟᱸᱜ᱾ ᱤᱱᱟᱹ ᱛᱟᱭᱚᱢ ᱨᱮ ᱢᱩᱪᱟᱹᱫ ᱨᱮ ᱟ᱾ ᱦᱚᱸ, ᱚᱱᱟ ᱠᱚ ᱠᱟᱱᱣᱟ ᱛᱟᱭᱚᱢ ᱨᱮ ᱟᱠᱟᱫ, ᱤᱱᱟᱹ ᱛᱟᱭᱚᱢ ᱨᱮ ᱚᱡᱟᱭ ᱛᱟᱦᱮᱱᱟ ᱟᱨ ᱢᱩᱪᱟᱹᱫ ᱨᱮᱫᱚ ᱦᱟᱸᱜ ᱟᱭ ᱛᱟᱦᱮᱱᱟ᱾ ᱟᱨ ᱠᱷᱟᱱ ᱫᱚ ᱱᱚᱝᱠᱟ ᱫᱚ ᱦᱩᱭᱩᱜ ᱠᱟᱱᱟ ᱡᱤᱣᱤᱭᱟᱱᱟᱜ ᱛᱚ, ᱠᱷᱟᱱ ᱫᱚᱵᱚᱱ ᱵᱟᱲᱟᱭᱟ ᱥᱟᱹᱛᱟᱝ ᱱᱤᱛᱟᱝ ᱱᱟᱝ ᱠᱟᱱᱟ ᱚᱱᱟ ᱫᱚ᱾ ᱟᱫᱚ ᱱᱚᱰᱮ ᱫᱚ ᱡᱤᱣᱤᱭᱟᱱᱟᱜ ᱠᱷᱟᱱ ᱫᱚ ᱱᱚᱰᱮᱧ ᱢᱮᱱ ᱞᱮᱜᱮ ᱦᱟᱸᱜ, ᱪᱚᱨᱮ, ᱢᱮᱨᱚᱢ, ᱛᱮᱡ, ᱮ, ᱜᱩᱯᱤ ᱟᱠᱟᱫ ᱠᱚᱣᱟ᱾ ᱦᱚᱸᱜᱼᱚᱭᱟᱱ ᱠᱟᱛᱷᱟ ᱛᱮᱫ ᱫᱚ, ᱪᱚᱨᱮ ᱢᱮᱨᱚᱢ ᱛᱮᱡ ᱮ ᱜᱩᱯᱤ ᱟᱠᱟᱫ ᱠᱚᱣᱟ᱾ ᱦᱚᱸᱜᱼᱚᱭ ᱢᱩᱪᱟᱹᱫ ᱨᱮ ᱟ, ᱚᱱᱟ ᱫᱚ ᱦᱩᱭᱩᱜ ᱠᱟᱱᱟ ᱢᱩᱪᱟᱹᱫ ᱨᱮ ᱟ ᱛᱟᱦᱮᱱᱟ ᱛᱚ᱾ ᱟᱠᱟᱫ ᱠᱟᱱᱣᱟ ᱛᱟᱭᱚᱢ ᱨᱮ ᱟᱠᱟᱫ, ᱜᱩᱯᱤ ᱫᱚ ᱠᱟᱱᱣᱟ ᱠᱟᱱᱟ, ᱟᱠᱟᱫ ᱫᱚ ᱡᱮᱱᱮᱫ ᱠᱟᱱᱟ, ᱟᱨ ᱱᱚᱣᱟ ᱫᱚ ᱚᱡᱟ, ᱟᱨ ᱢᱩᱪᱟᱹᱫ ᱨᱮᱱᱟᱜ ᱫᱚ ᱟ᱾ ᱟᱫᱚ ᱚᱱᱟᱛᱤᱧ ᱞᱟᱹᱭᱮᱜᱼᱟ, ᱠᱟᱱᱣᱟ ᱛᱟᱭᱚᱢ ᱨᱮ ᱟᱠᱟᱫ, ᱤᱱᱟᱹ ᱛᱟᱭᱚᱢ ᱨᱮ ᱚᱡᱟᱭ ᱛᱟᱦᱮᱱᱟ, ᱤᱱᱟᱹ ᱢᱩᱪᱟᱹᱫ ᱫᱚᱭ ᱛᱟᱦᱮᱱᱟ ᱟ᱾ ᱠᱷᱟᱱ ᱫᱚᱵᱚᱱ ᱵᱟᱲᱟᱭᱟ ᱱᱚᱣᱟ ᱫᱚ ᱥᱟᱹᱛᱟᱝ ᱱᱤᱛᱟᱝ ᱱᱟᱝ ᱠᱟᱱᱟ᱾ ᱱᱚᱣᱟ ᱢᱤᱫᱴᱟᱝ ᱦᱩᱭᱱᱟ᱾ ᱟᱨᱦᱚᱸ ᱚᱱᱠᱟᱱᱟᱜ ᱜᱮ ᱢᱮᱱᱟᱜᱼᱟ᱾ ᱢᱟᱪᱮᱫ ᱜᱚᱢᱠᱮ ᱟᱞᱮ ᱛᱮᱡ ᱮ ᱯᱟᱲᱦᱟᱣ ᱟᱠᱟᱫ ᱞᱮᱭᱟ᱾ ᱢᱟᱪᱮᱫ ᱜᱚᱢᱠᱮ ᱟᱞᱮ ᱛᱮᱫ ᱮ ᱯᱟᱲᱦᱟᱣ ᱟᱠᱟᱫ ᱞᱮᱭᱟ᱾ ᱱᱚᱣᱟ ᱫᱚ ᱦᱩᱭᱱᱟ ᱡᱤᱣᱤᱭᱟᱱ ᱨᱮᱱᱟᱜ᱾ ᱡᱤᱣᱤᱭᱟᱱ ᱨᱮᱱᱟᱜ ᱵᱚᱱ ᱞᱟᱹᱭ ᱠᱮᱜᱼᱟ᱾ ᱟᱨᱦᱚᱸ ᱚᱱᱠᱟ ᱡᱤᱣᱤᱭᱟᱱ ᱨᱮᱱᱟᱜ ᱜᱮ, ᱵᱤᱱ ᱡᱤᱣᱤᱭᱟᱱ ᱨᱮᱱᱟᱜ ᱜᱮ ᱟᱨᱦᱚᱸ ᱢᱮᱱᱟᱜᱼᱟ᱾ ᱪᱮᱫ ᱞᱮᱠᱟ? ᱚᱱᱟ ᱫᱚ ᱟᱠᱟᱣ ᱟᱫ ᱟ, ᱵᱟᱝᱠᱷᱟᱱ ᱟᱠᱟᱣ ᱟᱫᱟ᱾ ᱱᱚᱜᱼᱚ ᱱᱟ ᱟᱠᱟᱣᱟᱫ ᱟ, ᱵᱟᱝᱠᱷᱟᱱ ᱟᱠᱟᱣᱟᱫᱟ᱾ ᱟᱫᱚ ᱚᱱᱟ ᱫᱚ ᱚᱠᱟ ᱞᱮᱠᱟ? ᱚᱱᱟ ᱫᱚ ᱠᱟᱱᱣᱟ ᱛᱟᱭᱚᱢ ᱨᱮ ᱛᱟᱦᱮᱱᱟ᱾ ᱚᱱᱟ ᱫᱚ ᱚᱠᱟ ᱞᱮᱠᱟ? ᱚᱱᱟ ᱫᱚ ᱵᱤᱱ ᱡᱤᱣᱤᱭᱟᱱᱟᱜ ᱠᱟᱛᱷᱟ ᱤᱧ ᱞᱟᱹᱭᱮᱫᱼᱟ᱾ ᱛᱚ ᱟᱫᱚᱧ ᱞᱟᱹᱭᱮᱫ ᱠᱷᱟᱱ, ᱩᱱᱤ ᱨᱟᱪᱟᱭ ᱡᱚᱜ ᱟᱠᱟᱣᱟᱫᱼᱟ, ᱵᱟᱝᱠᱷᱟᱱ ᱟᱠᱟᱣᱟᱫᱟ᱾ ᱩᱱᱤ ᱨᱟᱪᱟᱭ ᱡᱚᱜ ᱟᱠᱟᱣᱟᱫᱼᱟ, ᱵᱟᱝᱠᱷᱟᱱᱮᱢ ᱞᱟᱹᱭᱟ ᱦᱟᱸᱜ ᱟᱠᱟᱣᱫᱟ᱾ ᱱᱚᱣᱟ ᱛᱟᱦᱮᱱᱟ᱾ ᱩᱱᱤ ᱪᱩᱞᱦᱟᱹᱭ ᱪᱷᱚᱸᱪ ᱟᱠᱟᱣᱟᱫᱼᱟ, ᱵᱟᱝᱠᱷᱟᱱ ᱟᱠᱟᱣᱟᱫᱟ᱾ ᱱᱚᱣᱟ ᱛᱟᱦᱮᱱᱟ᱾ ᱟᱫᱚ ᱩᱱ ᱫᱚᱢ ᱞᱟᱹᱭᱟ ᱦᱟᱸᱜ ᱱᱚᱣᱟ ᱫᱚ ᱥᱟᱹᱛᱟᱱ ᱱᱤᱛᱟᱝ ᱱᱟᱝ ᱠᱟᱱᱟ᱾ ᱤᱱᱟᱹ ᱛᱟᱭᱚᱢ ᱨᱮ ᱡᱤᱣᱤᱭᱟᱱ ᱵᱚᱱ ᱞᱟᱹᱭ ᱞᱮᱜᱮ᱾ ᱡᱤᱣᱤᱭᱟᱱᱟᱜ ᱫᱚ ᱚᱱᱟ ᱫᱚ ᱠᱟᱱᱣᱟ ᱛᱟᱭᱚᱢ ᱨᱮ ᱛᱟᱦᱮᱱᱟ, ᱟᱠᱟᱣ ᱣᱟᱫ᱾ ᱤᱱᱟᱹ ᱛᱟᱭᱚᱢ ᱨᱮ ᱛᱟᱦᱮᱱᱟ ᱚᱡᱟ, ᱟᱨ ᱢᱩᱪᱟᱹᱫ ᱨᱮ ᱛᱟᱦᱮᱱᱟ ᱟ᱾ ᱦᱚᱸᱜᱼᱚ ᱱᱟ ᱠᱚ ᱛᱟᱦᱮᱱᱟ ᱦᱟᱸᱜ᱾ ᱟᱫᱚ ᱩᱱ ᱫᱚᱵᱚᱱ ᱵᱟᱲᱟᱭᱟ ᱦᱟᱸᱜ, ᱱᱚᱣᱟ ᱧᱮᱞ ᱞᱮᱠᱷᱟᱱ ᱜᱮᱢ ᱵᱟᱲᱟᱭᱟ, ᱱᱚᱣᱟ ᱫᱚ ᱦᱩᱭᱩᱜᱼᱟ ᱥᱟᱹᱛᱟᱝ ᱱᱤᱛᱟᱝ ᱱᱟᱝ ᱨᱮᱱᱟᱜ ᱠᱟᱛᱷᱟ᱾ ᱟᱫᱚ ᱚᱱᱟ ᱞᱮᱠᱟ ᱤᱛᱩᱱ ᱟᱥᱲᱟ ᱨᱮ ᱢᱟᱪᱮᱫ ᱜᱚᱢᱠᱮ ᱛᱮᱡ ᱟᱞᱮ ᱞᱮ ᱜᱚᱰ ᱟᱠᱟᱣᱟᱫ ᱫᱮᱭᱟ᱾ ᱢᱟᱪᱮᱫ ᱜᱚᱢᱠᱮ ᱛᱮᱡ ᱟᱞᱮ ᱞᱮ ᱜᱚᱰ ᱟᱠᱟᱣᱫᱮᱭᱟ, ᱵᱟᱝᱠᱷᱟᱱ ᱰᱚᱵᱚᱜ ᱟᱠᱟᱣᱫᱮᱭᱟ᱾ ᱦᱚᱸᱜᱼᱚ ᱱᱟ ᱦᱩᱭᱩᱜᱼᱟ᱾ ᱵᱟᱝᱠᱷᱟᱱ ᱵᱚᱱ ᱞᱟᱹᱭᱟ ᱦᱟᱸᱜ, ᱜᱚᱲᱚᱢ ᱵᱩᱰᱷᱤ ᱟᱞᱮ ᱛᱮᱡ ᱮ ᱠᱩᱫᱩᱢ ᱟᱠᱟᱣᱟᱫ ᱞᱮᱭᱟ᱾ ᱦᱚᱸᱜᱼᱚ ᱱᱚᱝᱠᱟᱱᱟᱜ᱾ ᱟᱫᱚ ᱩᱱ ᱫᱚ ᱱᱚᱣᱟ ᱫᱚ ᱡᱤᱣᱤᱭᱟᱱ ᱡᱚᱛᱚᱥ ᱠᱟᱱᱣᱟ ᱨᱮᱱᱟᱜ ᱤᱧ ᱢᱮᱱ ᱠᱮᱫᱟ᱾ ᱟᱫᱚ ᱱᱚᱜᱼᱚ ᱱᱟ ᱜᱮ ᱦᱩᱭᱩᱜ ᱠᱟᱱᱟ ᱥᱟᱹᱛᱟᱝ ᱱᱤᱛᱟᱝ ᱱᱟᱝ ᱨᱮᱱᱟᱜ ᱫᱚ᱾ ᱟᱫᱚ ᱥᱟᱹᱛᱟᱝ ᱱᱤᱛᱟᱝ ᱱᱟᱝ ᱨᱮᱱᱟᱜ ᱠᱟᱛᱷᱟ ᱢᱟ ᱱᱤᱱ ᱢᱟᱨᱟᱝ ᱜᱤᱧ ᱢᱮᱱ ᱠᱮᱜᱼᱟ᱾ ᱟᱫᱚ ᱤᱱᱟᱹ ᱛᱟᱭᱚᱢ ᱫᱚ ᱦᱟᱸᱜ ᱢᱮᱱᱟᱜᱼᱟ ᱥᱟᱹᱛᱟᱝ ᱪᱚᱞᱚᱛ ᱱᱤᱛᱟᱝ ᱱᱟᱝ ᱠᱟᱛᱷᱟ ᱢᱮᱱᱟᱜᱼᱟ, ᱚᱱᱟ ᱫᱚ ᱛᱟᱭᱚᱢ ᱵᱷᱤᱰᱤᱭᱳ ᱨᱮ ᱦᱟᱸᱜ ᱵᱚᱱ ᱧᱟᱢᱟ᱾ ᱢᱟ ᱮᱱᱠᱷᱟᱱ ᱛᱮᱦᱮᱧᱟᱜ ᱜᱟᱞᱢᱟᱨᱟᱣ ᱫᱚ ᱤᱱᱠᱟᱹ ᱜᱮ᱾ ᱟᱨᱦᱚᱸ ᱥᱟᱱᱟᱢ ᱠᱚᱴᱷᱮᱱ ᱫᱚᱦᱲᱟ ᱛᱮ ᱤᱧᱟᱹᱜ ᱞᱟᱥᱟᱲᱦᱮᱫ ᱜᱚᱰ ᱟᱨ ᱡᱚᱦᱟᱨ᱾